ᱠᱟᱱᱟ ᱯᱨᱚᱵᱷᱩ, ᱪᱮᱫ ᱪᱚᱢ ᱠᱟᱹᱦᱤᱥᱮᱱᱟ᱾ ᱦᱮᱨᱢᱮᱱ ᱫᱤᱯᱤᱞ ᱴᱷᱤᱞᱤ ᱛᱩᱞᱟᱢ ᱫᱚᱦᱚᱭᱟᱢ, ᱚᱨᱚᱱ ᱵᱚᱨᱚᱱ ᱵᱤᱨᱢᱟ ᱛᱟᱞᱟ ᱨᱮ᱾ ᱱᱩᱭ ᱫᱚ ᱨᱚᱛᱚᱱ ᱢᱩᱨᱢᱩ, ᱟᱯᱟᱛ ᱧᱩᱛᱩᱢ ᱵᱟᱦᱟᱫᱩᱨ ᱢᱩᱨᱢᱩ᱾ ᱳᱰᱤᱥᱟ ᱯᱚᱱᱚᱛ ᱩᱫᱽᱲᱟᱹ ᱵᱞᱚᱠ ᱩᱨᱢᱩᱞᱤ ᱟᱛᱳ ᱨᱮᱱ ᱠᱟᱱᱟᱭ᱾ ᱵᱟᱝ ᱨᱮᱦᱚᱸ 6 ᱥᱮᱨᱢᱟ ᱞᱮᱠᱟ ᱠᱟᱴᱟ ᱨᱮ ᱦᱟᱹᱲᱤ ᱥᱮ ᱥᱤᱠᱲᱤ ᱛᱮᱠᱚ ᱛᱚᱞ ᱫᱚᱦᱚ ᱟᱠᱟᱫᱮᱭᱟ᱾ ᱢᱤᱫ ᱚᱠᱛᱮ ᱫᱚ ᱠᱚᱞᱮᱡᱽ ᱯᱟᱹᱴᱷᱩᱣᱟᱹᱭ ᱛᱟᱦᱮᱸ ᱠᱟᱱᱟ, ᱢᱮᱱᱠᱷᱟᱱ ᱚᱠᱟ ᱞᱮᱠᱟ ᱨᱮᱪᱚᱝ ᱵᱚᱦᱚᱜ ᱫᱚ ᱵᱟᱹᱲᱤᱡ ᱮᱱ ᱛᱟᱭᱟ᱾ ᱟᱭᱢᱟ ᱰᱟᱠᱛᱟᱨ ᱴᱷᱮᱱ ᱩᱫᱩᱜ ᱠᱟᱛᱮ ᱦᱚᱸ ᱵᱟᱝ ᱠᱚ ᱵᱮᱥ ᱫᱟᱲᱮ ᱟᱠᱟᱫᱮᱭᱟ᱾ ᱠᱚᱴᱚᱠ, ᱵᱷᱩᱵᱽᱱᱮᱥᱚᱨ, ᱡᱟᱡᱽᱯᱩᱨ ᱞᱮᱠᱟᱱ ᱥᱚᱨᱠᱟᱨᱤ ᱵᱮᱥᱚᱨᱠᱟᱨᱤ ᱦᱟᱥᱯᱟᱛᱟᱞ ᱤᱫᱤ ᱠᱟᱛᱮ ᱦᱚᱸ ᱠᱟᱹᱣᱰᱤ ᱟᱱᱟᱴ ᱠᱷᱟᱹᱛᱤᱨ ᱵᱟᱝ ᱠᱚ ᱨᱟᱱ ᱢᱩᱨᱜᱟᱹᱱ ᱦᱚᱪᱚ ᱫᱟᱲᱮ ᱟᱠᱟᱫᱮᱭᱟ᱾ ᱳᱰᱤᱥᱟ ᱥᱚᱨᱠᱟᱨ ᱥᱟᱱᱟᱢ ᱠᱚ ᱵᱤᱡᱩ ᱦᱮᱞᱛᱷ ᱠᱟᱨᱰ ᱮ ᱮᱢ ᱟᱠᱟᱫ ᱠᱚ ᱨᱮᱦᱚᱸ ᱚᱱᱟ ᱠᱟᱨᱰ ᱨᱮᱭᱟᱜ ᱥᱩᱵᱤᱫᱷᱟ ᱵᱟᱝ ᱠᱚ ᱧᱟᱢ ᱮᱫᱟ ᱢᱮᱱᱛᱮ ᱠᱚ ᱞᱟᱹᱞᱤᱥ ᱟᱠᱟᱫᱟ ᱦᱚᱲ ᱦᱚᱯᱚᱱ᱾ ᱟᱪᱪᱷᱟ, ᱱᱩᱭ ᱠᱤᱱ ᱚᱥᱩᱵᱤᱫᱷᱟ ᱨᱮ ᱢᱮᱱᱟᱜ ᱠᱤᱱ, ᱱᱩᱠᱤᱱ ᱫᱚ ᱧᱩᱛᱩᱢ? ᱧᱩᱛᱩᱢ ᱛᱟᱹᱠᱤᱱ ᱱᱩᱠᱤᱱ ᱨᱚᱛᱱᱟ ᱢᱩᱨᱢᱩ᱾ ᱟᱪᱪᱷᱟ, ᱨᱚᱛᱱᱟ ᱢᱩᱨᱢᱩᱣᱟᱜ ᱪᱮᱫ ᱪᱮᱫ ᱞᱮᱠᱟᱭᱮᱱᱟ ᱭᱳ, ᱞᱟᱹᱭ ᱵᱤᱱ? ᱟᱫᱚ ᱚᱱᱮ ᱠᱚᱞᱮᱡᱽ ᱩᱱ ᱡᱚᱦᱚᱜ ᱢᱟᱭ ᱯᱟᱲᱦᱟᱜ ᱠᱟᱱᱟ, ᱩᱱ ᱡᱚᱦᱚᱜ ᱮ ᱯᱟᱲᱦᱟᱣᱮᱱ ᱠᱷᱟᱱ ᱫᱚ, ᱟᱫᱚ ᱚᱱᱮ ᱧᱤᱫᱟᱹ ᱜᱮ, ᱧᱤᱫᱟᱹ ᱩᱱᱤ ᱢᱟ ᱴᱤᱭᱩᱥᱚᱱ ᱟᱠᱟᱱᱟᱭ, ᱧᱤᱫᱟᱹ ᱴᱤᱭᱩᱥᱚᱱᱮᱱ ᱠᱷᱟᱱ ᱫᱚ, ᱟᱫᱚ ᱚᱱᱮ ᱯᱩᱥᱤ ᱠᱤᱱ ᱛᱟᱯᱟᱢᱮᱱᱟ, ᱯᱩᱥᱤ ᱠᱤᱱ ᱛᱟᱯᱟᱢᱮᱱ ᱠᱷᱟᱱ ᱫᱚ ᱚᱱᱟ ᱠᱟᱹᱴᱩᱵ ᱠᱷᱚᱱ ᱢᱟᱭᱟᱢ ᱚᱰᱚᱠᱮᱱ ᱛᱟᱭᱟ᱾ ᱟᱫᱚ ᱧᱤᱫᱟᱹ ᱜᱚᱴᱟ ᱞᱮ ᱟᱥᱮᱱ ᱵᱟᱲᱟ ᱠᱮᱫᱮᱭᱟ, ᱜᱚᱴᱟ ᱵᱟᱹᱦᱩᱵᱚᱱ ᱧᱤᱫᱟᱹ᱾ ᱛᱮ ᱚᱱᱠᱟᱛᱮ ᱚᱸᱰᱮ ᱠᱚ ᱨᱟᱱ ᱠᱚᱠᱚ ᱤᱭᱟᱹ ᱵᱟᱲᱟ ᱟᱫᱮᱭᱟ, ᱛᱮᱞᱮ ᱟᱹᱜᱩ ᱨᱩᱣᱟᱹᱲ ᱠᱮᱫᱮᱭᱟ᱾ ᱟᱹᱜᱩ ᱨᱩᱣᱟᱹᱲ ᱠᱟᱛᱮ ᱟᱞᱮ ᱴᱚᱞᱟ ᱨᱤᱱᱤᱡ ᱢᱤᱫᱴᱟᱝ ᱫᱤᱠᱩ, ᱩᱱᱤ ᱞᱟᱹᱭ ᱠᱮᱜᱼᱟ, "ᱠᱟᱛᱷᱟᱱ ᱵᱟᱹᱨᱤᱯᱚᱫᱟ ᱤᱫᱤᱭᱮ ᱵᱤᱱ᱾" ᱵᱟᱹᱨᱤᱯᱚᱫᱟ ᱞᱤᱧ ᱤᱫᱤ ᱠᱮᱫᱮᱭᱟ᱾ ᱱᱩᱭ ᱧᱩᱛᱩᱢᱤᱧ ᱦᱤᱲᱤᱧ ᱠᱮᱫ ᱛᱟᱭᱟ ᱩᱱᱤ ᱰᱟᱠᱛᱚᱨᱟᱜ, ᱩᱱᱤ ᱫᱚ ᱟᱵᱚ ᱱᱩᱭ ᱫᱩᱸᱫᱩ ᱨᱤᱱᱤᱡ ᱠᱟᱱᱟᱭ᱾ ᱟᱫᱚ ᱩᱱᱤ ᱨᱟᱱ ᱵᱟᱲᱟ ᱠᱮᱫᱮᱭᱟ, ᱨᱟᱱ ᱵᱟᱲᱟ ᱠᱮᱫᱮᱭᱟ᱾ ᱨᱟᱱ ᱵᱟᱲᱟ ᱠᱮᱫᱮ ᱠᱷᱟᱱ ᱫᱚ ᱯᱷᱟᱨᱪᱟ ᱧᱚᱜ ᱮᱱᱟ᱾ ᱯᱷᱟᱨᱪᱟ ᱧᱚᱜ᱾ ᱛᱤᱱᱟᱹᱜ ᱥᱮᱨᱢᱟ ᱦᱩᱭᱱᱟ ᱱᱚᱝᱠᱟ ᱥᱤᱠᱲᱤ ᱨᱮᱠᱚ ᱛᱚᱞ ᱟᱠᱟᱫᱮᱭᱟ? 5 ᱥᱮᱨᱢᱟ ᱥᱮ ᱵᱟᱝ, 5 ᱥᱮᱨᱢᱟ ᱫᱚ ᱵᱟᱝ, 15 ᱵᱚᱨᱥᱚ ᱜᱟᱱ ᱦᱩᱭᱱᱟ᱾ ᱵᱟᱝᱟ, ᱥᱤᱠᱲᱤ ᱛᱚᱞ ᱟᱠᱟᱱᱟᱭ, ᱥᱤᱠᱲᱤ᱾ ᱥᱤᱠᱲᱤ ᱛᱚᱞᱟᱜ ᱫᱚ 15 ᱵᱚᱨᱥᱚ ᱜᱟᱱ ᱦᱩᱭᱱᱟ᱾ 15 ᱵᱚᱨᱥᱚ ᱦᱩᱭᱱᱟ᱾ ᱟᱫᱚ ᱢᱟᱲᱟᱝ ᱞᱤᱧ ᱤᱫᱤ ᱞᱮᱫᱮᱭᱟ ᱵᱟᱹᱨᱤᱯᱚᱫᱟ, ᱵᱟᱹᱨᱤᱯᱚᱫᱟ ᱠᱷᱚᱱ ᱫᱚ ᱵᱟᱞᱮᱥᱚᱨ, ᱵᱟᱞᱮᱥᱚᱨ ᱠᱷᱚᱱ ᱫᱚ ᱡᱚᱜᱚᱛᱯᱩᱨ, ᱡᱚᱜᱚᱛᱯᱩᱨ ᱠᱷᱚᱱ ᱫᱚ ᱠᱚᱴᱚᱠ᱾ ᱟᱫᱚ ᱤᱱᱟᱹᱝ ᱛᱮᱜᱮᱞᱤᱧ ᱵᱷᱟᱜᱟᱣ ᱮᱱᱟ, ᱴᱟᱠᱟ ᱪᱟᱵᱟᱭᱮᱱᱟ, 2 ᱞᱚᱠᱷᱚ ᱜᱟᱱ ᱞᱤᱧ ᱪᱟᱵᱟ ᱠᱮᱜᱼᱟ᱾ ᱵᱟᱝᱠᱷᱟᱱ ᱫᱚ ᱦᱚᱯᱚᱱ ᱦᱟᱨᱟ ᱠᱟᱛᱮ ᱫᱚ ᱱᱚᱝᱠᱟᱱ ᱚᱲᱟᱜ ᱫᱩᱣᱟᱹᱨ ᱠᱚᱫᱚ ᱵᱟᱝ ᱛᱟᱦᱮᱸ ᱠᱚᱜᱼᱟ᱾ ᱟᱹᱰᱤᱜᱟᱱ ᱠᱚᱥᱴᱚᱭ ᱧᱟᱢ ᱠᱮᱜᱼᱟ᱾ ᱯᱤᱸᱜᱩᱞ ᱵᱩᱰᱷᱤᱭᱟᱹᱭ ᱪᱟᱞᱟᱣ ᱞᱮᱱᱟ ᱢᱤᱫᱴᱟᱝ ᱚᱯᱷᱤᱥᱟᱨ ᱞᱮᱠᱟ᱾ ᱜᱟᱹᱰᱤ ᱡᱚᱴᱮᱫ ᱞᱮᱜᱼᱟᱭ, ᱜᱟᱹᱰᱤ ᱡᱚᱴᱮᱫ ᱠᱮᱫ ᱠᱷᱟᱱ 10-12 ᱡᱚᱱ ᱠᱚᱲᱟ ᱛᱮᱠᱚ ᱫᱟᱞ ᱠᱮᱫᱮᱭᱟ᱾ ᱛᱮ ᱯᱷᱟᱺᱰᱤ ᱨᱮᱠᱚ ᱥᱟᱢᱵᱟᱣ ᱠᱮᱫᱮᱭᱟ, ᱛᱩᱲᱤᱭᱟᱹ ᱯᱷᱟᱺᱰᱤ ᱨᱮ᱾ ᱚᱸᱰᱮ ᱠᱚ ᱯᱷᱳᱱᱟᱫ ᱞᱮᱭᱟ, ᱱᱩᱭ ᱢᱟ ᱫᱟᱞ ᱛᱮ ᱤᱱᱟᱹ ᱛᱮᱢᱟ ᱠᱚ ᱤᱞᱟᱹ ᱟᱞᱮ ᱪᱟᱵᱟ ᱠᱮᱫᱮᱭᱟ᱾ ᱟᱞᱚᱯᱮ ᱫᱟᱞᱮᱭᱟ, ᱯᱷᱳᱱᱟᱫ ᱞᱮᱭᱟ ᱠᱚ, ᱟᱞᱚᱯᱮ ᱫᱟᱞᱮ, ᱟᱞᱮ ᱞᱮ ᱢᱮᱱ ᱠᱮᱜᱼᱟ, ᱟᱞᱚᱯᱮ ᱫᱟᱞᱮᱭᱟ, ᱱᱩᱭ ᱵᱚᱦᱚᱜ ᱠᱷᱟᱨᱟᱯ ᱜᱮᱛᱟᱭᱟ᱾ ᱤᱱᱟᱹ ᱠᱷᱟᱱ ᱫᱚ ᱯᱩᱞᱤᱥᱟᱜ ᱰᱨᱮᱥ ᱛᱮᱠᱚ ᱦᱚᱨᱚᱜ ᱟᱠᱟᱫᱮᱭᱟ᱾ ᱟᱡᱟᱜ ᱫᱟᱢᱪᱤᱭᱟᱹ ᱰᱨᱮᱥ ᱫᱚ ᱚᱨ ᱪᱤᱨᱟᱹ ᱪᱟᱵᱟ ᱠᱮᱜᱼᱟ ᱠᱚ᱾ ᱜᱟᱹᱰᱤ ᱡᱚᱴᱮᱫ ᱞᱮᱜᱼᱟ᱾ ᱟᱪᱪᱷᱟ, ᱚᱸᱰᱮ ᱚᱠᱟ ᱨᱮᱱ ᱦᱚᱲ ᱠᱟᱱᱟ ᱠᱚ? ᱚᱸᱰᱮ ᱞᱩᱵᱷᱤᱭᱟᱹ ᱨᱮᱱ ᱦᱚᱲ᱾ 15 ᱵᱚᱨᱥᱚ ᱦᱩᱭᱱᱟ ᱱᱚᱝᱠᱟ ᱛᱚᱞ ᱨᱮᱜᱮ ᱢᱮᱱᱟᱜᱼᱟ᱾ ᱦᱮᱸ᱾ ᱠᱟᱹᱴᱤᱡ ᱦᱚᱸ ᱥᱚᱨᱠᱟᱨᱟᱜ ᱥᱟᱦᱟᱡᱽᱡᱚ ᱠᱚᱫᱚ? ᱵᱟᱹᱱᱩᱜ᱾ ᱱᱚᱜᱼᱚᱭ ᱢᱤᱰᱤᱭᱟ ᱵᱟᱞᱟ ᱢᱟ ᱠᱚ ᱦᱮᱡ ᱞᱮᱱ ᱜᱮ, ᱟᱸᱡᱚᱢ ᱠᱮᱜᱼᱟ ᱠᱚ, ᱠᱷᱟᱹᱞᱤ ᱛᱟ ᱛᱚᱵᱮᱨ, ᱛᱟ ᱛᱚᱵᱮᱨ ᱠᱚ ᱦᱮᱡ ᱮᱱᱟ᱾ ᱛᱮᱦᱮᱧ ᱦᱚᱸ, ᱜᱟᱯᱟ ᱦᱚᱸ, ᱢᱮᱭᱟᱝ ᱦᱚᱸ ᱯᱟᱸᱪ ᱫᱷᱟᱣ ᱠᱚ ᱦᱮᱡ ᱟᱠᱟᱱᱟ᱾ ᱯᱟᱸᱪ ᱫᱷᱟᱣ ᱠᱚ ᱦᱮᱡ ᱟᱠᱟᱱ ᱨᱮᱦᱚᱸ ᱜᱮ ᱱᱚᱜᱼᱚᱭ ᱵᱟᱠᱚ ᱥᱟᱦᱟᱡᱽᱡᱚ᱾ ᱟᱞᱮ ᱢᱟᱞᱮ ᱢᱮᱱᱟ, ᱥᱟᱦᱟᱡᱽᱡᱚ ᱠᱟᱹᱴᱤᱡ ᱮᱢᱟ ᱞᱮᱯᱮ, ᱠᱷᱟᱹᱞᱤ ᱱᱤᱭᱟᱹ ᱫᱷᱟᱣ ᱛᱮᱫ ᱯᱷᱟᱨᱪᱟ ᱠᱟᱭ ᱛᱤᱧ ᱯᱮ᱾ ᱪᱮᱫ ᱚᱥᱩᱵᱤᱫᱷᱟ? ᱚᱥᱩᱵᱤᱫᱷᱟ, ᱤᱧ ᱢᱟᱢᱚᱭ ᱚᱥᱩᱵᱤᱫᱷᱟ ᱟᱠᱟᱱᱟ ᱡᱮ ᱩᱱᱤ ᱯᱟᱜᱽᱞᱟ ᱟᱠᱟᱱᱟ, 7 ᱵᱚᱨᱥᱚ ᱦᱩᱭᱱᱟ ᱯᱟᱜᱽᱞᱟ ᱟᱠᱟᱱᱟ᱾ ᱫᱮᱠᱞᱟ ᱠᱚ ᱢᱚᱱᱛᱨᱤ ᱠᱚ, ᱮᱢᱮᱞᱮ ᱠᱚ, ᱡᱷᱚᱛᱚ ᱟᱞᱮ ᱳᱰᱤᱥᱟ ᱨᱮᱱ ᱡᱟᱹᱛᱤ ᱢᱮᱱᱟᱜ ᱠᱚᱣᱟ, ᱥᱤᱵᱩ ᱥᱚᱨᱮᱱ ᱠᱚ, ᱥᱩᱫᱟᱹᱢ ᱢᱟᱱᱰᱤ ᱠᱚ, ᱟᱨ ᱟᱵᱚ ᱣᱟᱨᱰ ᱢᱮᱢᱵᱟᱨ ᱠᱚ, ᱥᱚᱨᱯᱚᱧᱪ ᱠᱚ, ᱴᱚᱞᱟ ᱯᱚᱧᱪ ᱡᱷᱚᱛᱚᱧ ᱞᱟᱹᱭ ᱟᱠᱚ ᱠᱟᱱᱟ, ᱮᱱᱛᱮ ᱨᱮᱦᱚᱸ ᱚᱠᱚᱭ ᱵᱟᱠᱚ ᱟᱸᱡᱚᱢᱮᱜᱼᱟ᱾ ᱵᱟᱠᱷᱟᱡ ᱤᱧᱤᱡ ᱢᱟᱢᱚ ᱫᱚ ᱪᱮᱫ ᱞᱮᱠᱟᱛᱤᱧ ᱯᱷᱟᱨᱪᱟᱭᱟ? ᱡᱩᱫᱤ ᱯᱷᱟᱨᱪᱟ ᱞᱟᱹᱜᱤᱫ ᱡᱩᱫᱤ ᱟᱯᱮ ᱛᱷᱨᱩ ᱛᱮ ᱠᱤᱪᱷᱩ ᱥᱟᱦᱟᱡᱽᱡᱚ ᱦᱩᱭᱩᱜᱼᱟ, ᱛᱟᱦᱚᱞᱮ ᱚᱱᱟᱛᱮ ᱡᱷᱚᱛᱚ ᱞᱤᱧ ᱡᱚᱦᱟᱨ ᱟᱯᱮ ᱠᱟᱱᱟ, ᱱᱮᱣᱛᱟ ᱟᱯᱮ ᱠᱟᱹᱱᱟᱹᱧ᱾ ᱦᱮᱞᱟ, ᱤᱧ ᱢᱟᱢᱚ ᱚᱠᱟ ᱞᱮᱠᱟᱛᱮ ᱞᱚᱜᱚᱱ ᱯᱷᱟᱨᱪᱟᱭᱟ, ᱚᱱᱟᱜᱮ ᱟᱯᱮ ᱴᱷᱮᱱ ᱟᱹᱣᱛᱤᱜ ᱠᱟᱱᱟ ᱤᱧ ᱫᱚ᱾ ᱤᱧ ᱱᱚᱵᱤᱱ ᱥᱚᱨᱠᱟᱨᱤᱧ ᱮᱞᱟᱭ ᱠᱟᱱᱟ, ᱪᱮᱫ ᱞᱮᱠᱟᱛᱮ ᱤᱧᱤᱡ ᱢᱟᱢᱚ ᱵᱮᱥᱛᱮ ᱯᱷᱟᱨᱪᱟᱜᱼᱟᱭ, ᱪᱮᱫ ᱞᱮᱠᱟᱛᱮ ᱥᱟᱦᱟᱡᱽᱡᱚ ᱧᱟᱢ ᱛᱮ ᱞᱚᱜᱚᱱᱮ ᱯᱷᱟᱨᱪᱟᱜᱼᱟ, ᱚᱱᱟᱛᱮ ᱱᱚᱵᱤᱱ ᱥᱚᱨᱠᱟᱨᱤᱧ ᱡᱚᱦᱟᱨᱟᱭ ᱠᱟᱱᱟ, ᱩᱱᱤᱧ ᱢᱮᱛᱟᱭ ᱠᱟᱱᱟ ᱞᱚᱜᱚᱱ ᱜᱮ ᱤᱧᱤᱡ ᱢᱟᱢᱚ ᱯᱷᱟᱨᱪᱟᱜ ᱢᱟ ᱟᱨ ᱞᱚᱜᱚᱱ ᱜᱮ ᱥᱟᱦᱟᱡᱽᱡᱚ ᱠᱟᱹᱴᱤᱡ ᱮᱢ ᱧᱚᱜ ᱤᱧ ᱢᱟ᱾ ᱪᱚᱞᱚ ᱮᱱᱠᱷᱟᱱ ᱟᱞᱮᱨᱮᱱ ᱠᱷᱚᱵᱚᱨᱤᱭᱟᱹ ᱡᱚᱜᱚᱫᱤᱥ ᱢᱩᱨᱢᱩ ᱴᱷᱮᱱ ᱠᱷᱚᱱ ᱵᱚᱱ ᱵᱟᱲᱟᱭ ᱞᱮᱜᱮ ᱵᱤᱡᱩ ᱦᱮᱞᱛᱷ ᱠᱟᱨᱰ ᱞᱟᱹᱭᱛᱮ ᱪᱮᱫ ᱠᱚ ᱢᱮᱱ ᱮᱫᱟ ᱟᱹᱫᱤᱵᱟᱹᱥᱤ ᱦᱚᱲ ᱦᱚᱯᱚᱱ᱾ ᱡᱚᱦᱟᱨ᱾ ᱳᱰᱤᱥᱟ, ᱢᱚᱭᱩᱨᱵᱷᱚᱸᱡᱽ, ᱱᱚᱣᱟ ᱦᱩᱭᱩᱜ ᱠᱟᱱᱟ ᱩᱫᱚᱲᱟ᱾ ᱱᱚᱣᱟ ᱩᱫᱚᱲᱟ ᱨᱮ ᱟᱞᱮ ᱛᱤᱱᱟᱹᱜ ᱜᱟᱱ ᱟᱹᱛᱩ ᱨᱤᱱ ᱢᱟᱹᱡᱷᱤ ᱢᱚᱬᱮ ᱦᱚᱲ ᱠᱚ ᱥᱟᱞᱟᱜ ᱞᱮ ᱛᱤᱸᱜᱩ ᱟᱠᱟᱱᱟ᱾ ᱳᱰᱤᱥᱟ ᱱᱚᱵᱤᱱ ᱯᱚᱴᱱᱟᱭᱮᱠ ᱥᱚᱨᱠᱟᱨ ᱵᱤᱡᱩ ᱥᱟᱥᱛᱷᱚ ᱠᱟᱨᱰ ᱮ ᱵᱮᱱᱟᱣ ᱟᱠᱟᱫᱼᱟ, ᱡᱮᱢᱚᱱ ᱰᱤᱠᱞᱟᱨ ᱟᱠᱟᱱᱟ ᱯᱮᱯᱚᱨ ᱨᱮᱦᱚᱸ, ᱴᱤᱵᱷᱤ ᱨᱮᱦᱚᱸ, ᱟᱨ ᱠᱟᱨᱰ ᱦᱚᱸᱞᱮ ᱧᱟᱢ ᱟᱠᱟᱫ ᱜᱮᱭᱟ ᱡᱚᱛᱚ ᱜᱮ᱾ ᱚᱱᱟ ᱠᱟᱨᱰ ᱨᱮᱭᱟᱜ ᱠᱷᱮᱢᱛᱟ ᱦᱩᱭᱩᱜ ᱠᱟᱱᱟ, ᱵᱟᱵᱟ ᱛᱮᱠᱚ ᱫᱚ ᱨᱩᱣᱟᱹ ᱦᱟᱹᱥᱩ ᱨᱮ, ᱨᱩᱣᱟᱹ ᱨᱟᱵᱟᱝ ᱨᱮ 5 ᱞᱟᱠᱷ ᱴᱟᱠᱟ ᱠᱚ ᱧᱟᱢᱟ, ᱟᱭᱳ ᱛᱮᱠᱚ ᱫᱚ ᱨᱩᱣᱟᱹ ᱨᱟᱵᱟᱝ ᱞᱮᱱᱠᱷᱟᱱ ᱠᱚ 10 ᱞᱟᱠᱷ ᱴᱟᱠᱟ ᱠᱚ ᱧᱟᱢᱟ ᱢᱮᱱᱛᱮ ᱰᱤᱠᱞᱟᱨ ᱟᱠᱟᱱᱟ᱾ ᱱᱤᱛ ᱵᱷᱳᱨ ᱚᱱᱟ ᱠᱟᱨᱰ ᱦᱚᱸᱠᱚ ᱮᱢ ᱦᱩᱭ ᱟᱠᱟᱣᱟᱫ ᱞᱮᱭᱟ᱾ ᱛᱚ ᱚᱱᱠᱟᱜᱮ ᱢᱤᱫᱴᱤᱡ ᱢᱟᱹᱡᱷᱤ ᱵᱟᱵᱟᱭ ᱛᱤᱸᱜᱩ ᱟᱠᱟᱱᱟ, ᱩᱱᱠᱤᱱ ᱵᱚ ᱠᱩᱞᱤ ᱠᱤᱱᱟ᱾ ᱢᱟᱹᱡᱷᱤ ᱵᱟᱵᱟ, ᱟᱹᱵᱤᱱ ᱵᱤᱱ ᱞᱟᱹᱭᱟ, ᱵᱤᱡᱩ ᱥᱟᱥᱛᱷᱚ ᱠᱟᱨᱰ ᱵᱤᱱ ᱧᱟᱢ ᱟᱠᱟᱫᱼᱟ ᱪᱮ ᱵᱟᱝ? ᱵᱤᱡᱩ ᱥᱟᱥᱛᱷᱚ ᱠᱟᱨᱰ ᱫᱚ ᱚᱱᱟ ᱢᱟ ᱠᱚᱲᱟ ᱦᱚᱯᱚᱱ ᱢᱟ ᱵᱟᱠᱚ ᱮᱢᱟ ᱠᱚ ᱠᱟᱱᱟ, ᱠᱩᱲᱤ ᱦᱚᱯᱚᱱ, ᱢᱟᱱᱮ ᱨᱟᱥᱚᱱ ᱠᱟᱨᱰ ᱨᱮ ᱚᱠᱚᱭᱟᱜ ᱦᱮᱱᱟᱜ ᱧᱩᱛᱩᱢ ᱠᱩᱲᱤ ᱦᱚᱯᱚᱱ, ᱩᱱᱤ ᱜᱮ ᱱᱟᱜ ᱠᱚ ᱮᱢᱟᱭ ᱠᱟᱱᱟ᱾ ᱦᱮᱸ᱾ ᱟᱨ ᱪᱮᱫ ᱪᱮᱫ ᱠᱚ ᱚᱱᱟ ᱨᱮᱭᱟᱜ ᱠᱷᱮᱢᱛᱟ ᱢᱮᱱᱟᱜ ᱵᱤᱱ ᱵᱟᱲᱟᱭᱟ? ᱠᱷᱮᱢᱛᱟ ᱦᱮᱱᱟᱜᱼᱟ ᱢᱮᱱᱛᱮ ᱢᱮᱱ ᱠᱮᱭᱟ ᱠᱚ ᱪᱮᱫ, ᱠᱚᱲᱟ ᱦᱚᱯᱚᱱ ᱡᱮ ᱨᱩᱣᱟᱹ ᱦᱟᱹᱥᱩ ᱞᱮᱱᱠᱷᱟᱱ ᱩᱱᱠᱩ ᱫᱚ 5 ᱞᱟᱠᱷ, ᱟᱨ ᱠᱩᱲᱤ ᱦᱚᱯᱚᱱ ᱨᱩᱣᱟᱹ ᱦᱟᱹᱥᱩ ᱞᱮᱱᱠᱷᱟᱱ ᱫᱚ ᱚᱱᱟ ᱫᱚ 10 ᱞᱟᱠᱷ᱾ ᱛᱤᱱᱟᱹᱜ ᱦᱚᱲ ᱠᱚ ᱧᱟᱢ ᱠᱮᱜᱼᱟ ᱵᱤᱱ ᱟᱸᱡᱚᱢ ᱟᱠᱟᱫ? ᱧᱟᱢ ᱫᱚ ᱚᱱᱟ ᱢᱟ ᱵᱟᱹᱧ ᱟᱸᱡᱚᱢ ᱠᱟᱜ ᱟᱹᱧ, ᱛᱚᱵᱮ ᱱᱚᱣᱟ ᱢᱟ ᱰᱤᱠᱞᱟᱨᱚᱜ ᱠᱟᱱᱟ, ᱟᱸᱡᱚᱢ ᱫᱚ ᱵᱟᱹᱧ ᱟᱸᱡᱚᱢ ᱠᱟᱜ ᱱᱤᱛ ᱯᱚᱨᱡᱚᱱᱛᱚ᱾ ᱧᱮᱞ ᱵᱤᱱ, ᱟᱹᱠᱤᱱ ᱠᱤᱱ ᱢᱮᱱᱮᱜᱼᱟ ᱰᱤᱠᱞᱟᱨ ᱟᱠᱟᱫ ᱟᱭ ᱱᱚᱵᱤᱱ ᱯᱚᱴᱱᱟᱭᱮᱠ ᱥᱚᱨᱠᱟᱨ, ᱢᱮᱱᱠᱷᱟᱱ ᱛᱤᱱᱟᱹᱜ ᱠᱚ ᱩᱯᱠᱟᱹᱨ ᱟᱠᱟᱱᱟ ᱦᱚᱲ, ᱵᱟᱝ ᱠᱚ ᱩᱯᱠᱟᱹᱨ ᱟᱠᱟᱱᱟ, ᱚᱱᱟ ᱦᱚᱸ ᱱᱤᱛ ᱵᱷᱳᱨ ᱵᱟᱝ ᱵᱟᱲᱟᱭ ᱟᱠᱟᱱᱟ᱾ ᱟᱞᱮ ᱞᱮ ᱢᱮᱱᱮᱜᱼᱟ ᱢᱚᱭᱩᱨᱵᱷᱚᱸᱡᱽ ᱨᱮᱫᱚ ᱱᱚᱣᱟ ᱫᱚ ᱯᱷᱤᱯᱛᱷ ᱥᱤᱰᱤᱭᱩᱞ ᱮᱨᱤᱭᱟ, ᱯᱟᱞᱮ ᱟᱹᱫᱤᱵᱟᱹᱥᱤ ᱦᱚᱲ ᱟᱨᱦᱚᱸ ᱱᱚᱝᱠᱟ ᱜᱮᱠᱚ ᱮᱲᱮᱭᱮᱫ ᱞᱮᱭᱟ ᱪᱮ ᱠᱚ ᱮᱲᱮᱭᱮᱫ ᱵᱚᱱᱟ᱾ ᱚᱱᱠᱟᱜᱮ ᱢᱟᱸᱜᱟᱛ ᱜᱚᱢᱠᱮ ᱛᱤᱠᱤᱱ, ᱩᱱᱠᱤᱱ ᱦᱚᱸ ᱢᱤᱫᱴᱤᱡ ᱟᱹᱛᱩ ᱨᱤᱱ ᱢᱟᱹᱡᱷᱤ ᱵᱟᱵᱟ, ᱟᱹᱠᱤᱱ ᱦᱚᱸ ᱱᱚᱣᱟ ᱦᱮᱞᱛᱷ ᱠᱟᱨᱰ ᱵᱤᱥᱚᱭ ᱛᱮᱠᱤᱱ ᱞᱟᱹᱭᱟ᱾ ᱢᱟᱹᱡᱷᱤ ᱵᱟᱵᱟ ᱵᱮᱱ ᱞᱟᱹᱭᱟ ᱠᱷᱟᱴᱚ ᱢᱟᱪᱷᱟᱛᱮ, ᱱᱚᱣᱟ ᱱᱚᱵᱤᱱ ᱯᱚᱴᱱᱟᱭᱮᱠ ᱰᱤᱠᱞᱟᱨ ᱟᱠᱟᱫ ᱱᱚᱣᱟ ᱨᱮᱭᱟᱜ ᱦᱮᱞᱛᱷ ᱠᱟᱨᱰ ᱨᱮᱭᱟᱜ ᱪᱮᱫ ᱞᱮᱠᱟ ᱠᱟᱱᱟ? ᱟᱫᱚ ᱦᱮᱞᱛᱷ ᱠᱟᱨᱰ ᱢᱟᱞᱮ ᱧᱟᱢ ᱟᱠᱟᱫ ᱜᱮᱭᱟ, ᱛᱚᱵᱮ ᱚᱱᱟ ᱠᱟᱨᱡᱚᱠᱟᱨᱤ ᱢᱟ ᱱᱤᱛ ᱦᱟᱹᱵᱤᱡ ᱨᱮᱦᱚᱸ ᱵᱟᱝ ᱠᱟᱨᱡᱚᱠᱟᱨᱤ ᱠᱟᱱᱟ ᱚᱱᱠᱟᱞᱮ ᱵᱩᱡᱷᱟᱹᱣᱮᱫᱼᱟ᱾ ᱛᱚ ᱩᱠᱩᱨ ᱚᱱᱟ ᱨᱮᱭᱟᱜ ᱤᱭᱟᱹ ᱢᱟ ᱥᱩᱵᱤᱫᱷᱟ ᱪᱮᱫ ᱦᱚᱸ ᱵᱟᱞᱮ ᱧᱟᱢ ᱫᱟᱲᱮ ᱟᱠᱟᱫ ᱜᱮᱭᱟ᱾ ᱟᱸᱡᱚᱢ ᱠᱮᱜᱼᱟ ᱵᱚ, ᱱᱩᱠᱤᱱ ᱢᱟᱹᱡᱷᱤ ᱵᱟᱵᱟ ᱛᱟᱹᱠᱤᱱ ᱠᱤᱱ ᱢᱮᱱᱮᱫ ᱠᱟᱱ ᱛᱟᱦᱮᱸᱫ, ᱦᱮᱞᱛᱷ ᱠᱟᱨᱰ ᱠᱚᱠᱚ ᱮᱢ ᱟᱠᱟᱣᱟᱫ ᱞᱮᱭᱟ, ᱢᱮᱱᱠᱷᱟᱱ ᱥᱩᱵᱤᱫᱷᱟ ᱨᱮᱭᱟᱜ ᱫᱚ ᱪᱮᱫ ᱦᱚᱸ ᱚᱱᱠᱟ ᱵᱟᱹᱱᱩᱜᱼᱟ᱾ ᱚᱱᱠᱟ ᱜᱮ ᱟᱵᱚ ᱵᱚᱦᱩᱵᱚᱛ ᱜᱨᱟᱢ ᱯᱚᱧᱪᱟᱭᱮᱛ ᱨᱮᱭᱟᱜ ᱩᱨᱢᱩᱞᱤ ᱟᱹᱛᱩ ᱟᱹᱞᱤᱧ ᱞᱤᱧ ᱪᱟᱞᱟᱣ ᱞᱮᱱ ᱛᱟᱦᱮᱸᱫ, ᱩᱱᱠᱤᱱ ᱨᱚᱛᱱᱟᱠᱚᱨ ᱢᱩᱨᱢᱩ ᱛᱤᱠᱤᱱ 6 ᱥᱮᱨᱢᱟ ᱦᱩᱭᱱᱟ, ᱰᱟᱸᱰᱟ ᱨᱮ, ᱠᱟᱴᱟ ᱨᱮ, ᱛᱤ ᱨᱮᱠᱚ ᱥᱤᱠᱲᱤ ᱟᱠᱟᱫ ᱠᱤᱱᱟ᱾ ᱢᱮᱱᱠᱷᱟᱱ ᱟᱡ ᱟᱭᱳ ᱨᱟᱜ ᱟᱛᱮ ᱢᱮᱱᱮᱫ ᱛᱟᱦᱮᱱ, "ᱵᱟᱹᱵᱩ, ᱱᱚᱣᱟ ᱦᱮᱞᱛᱷ ᱠᱟᱨᱰ ᱤᱫᱤ ᱠᱟᱛᱮᱧ ᱪᱟᱞᱟᱣ ᱞᱮᱱᱟ, ᱢᱮᱱᱠᱷᱟᱱ ᱚᱠᱟ ᱨᱮᱦᱚᱸ ᱠᱟᱹᱢᱤ ᱜᱮ ᱵᱟᱝ ᱞᱟᱜᱟᱣ ᱞᱮᱱᱟ᱾" ᱚᱱᱟ ᱯᱨᱚᱢᱟᱬ ᱧᱮᱞᱚᱜ ᱠᱟᱱᱟ ᱳᱰᱤᱥᱟ ᱨᱮ᱾ ᱛᱤᱱᱟᱹᱜ ᱜᱟᱱ ᱥᱟᱱᱛᱟᱲ ᱯᱟᱞᱮ ᱱᱚᱝᱠᱟ ᱜᱮᱠᱚ ᱮᱲᱮᱭᱮᱫ ᱵᱚᱱᱟ᱾ ᱳᱰᱤᱥᱟ ᱠᱷᱚᱱ ᱡᱚᱜᱽᱫᱤᱥ ᱢᱩᱨᱢᱩ ᱥᱟᱶ ᱠᱮᱢᱨᱟᱢᱮᱱ ᱡᱤᱛᱩ ᱢᱩᱨᱢᱩ, ᱥᱟᱱᱛᱟᱞᱤ ᱱᱤᱭᱩᱡᱽ᱾ ᱫᱤᱥᱚᱢ ᱡᱟᱠᱟᱛ ᱨᱮᱱ ᱥᱟᱱᱟᱢ ᱠᱷᱮᱨᱣᱟᱞ ᱵᱚᱭᱦᱟ ᱵᱚᱦᱤᱱ ᱠᱚ, ᱥᱚᱨᱦᱟᱭ ᱪᱟᱸᱫᱳ ᱨᱮᱱᱟᱜ ᱥᱚᱨᱦᱟᱭ ᱡᱚᱦᱟᱨ᱾ ᱛᱮᱦᱮᱧ ᱫᱚ ᱥᱟᱱᱛᱟᱞᱤ ᱱᱤᱭᱩᱡᱽ ᱪᱮᱱᱮᱞ ᱦᱮᱡ ᱟᱠᱟᱱᱟ ᱵᱟᱸᱠᱩᱲᱟ ᱡᱮᱞᱟ ᱨᱮᱭᱟᱜ ᱨᱟᱭᱯᱩᱨ ᱵᱤᱫᱷᱟᱱ ᱥᱚᱵᱷᱟ ᱚᱱᱛᱚᱨᱜᱚᱛᱚ, ᱢᱮᱱᱫᱚ ᱚᱱᱟ ᱥᱩᱨ ᱡᱟᱯᱟᱜ ᱟᱹᱛᱩ ᱤᱱᱫᱨᱚᱡᱳᱲ ᱟᱹᱛᱩ ᱛᱮ᱾ ᱟᱨ ᱱᱚᱣᱟ ᱤᱱᱫᱨᱚᱡᱳᱲ ᱟᱛᱳ ᱠᱷᱚᱱ ᱜᱮ ᱟᱵᱚᱨᱮᱱ ᱢᱟᱱᱚᱛᱟᱱ ᱢᱨᱤᱛᱩᱧᱡᱚᱭ ᱢᱩᱨᱢᱩ ᱜᱚᱢᱠᱮ ᱮᱢᱮᱞᱮ ᱞᱮᱠᱟᱛᱮ ᱡᱤᱛᱠᱟᱹᱨ ᱟᱠᱟᱱᱟᱭ᱾ ᱟᱨ ᱩᱱᱠᱤᱱᱟᱜ ᱟᱛᱳ ᱨᱮᱜᱮ ᱛᱮᱦᱮᱧ ᱫᱚ ᱠᱟᱨᱟᱢ ᱫᱚᱱ ᱦᱮᱯᱨᱟᱣ ᱦᱩᱭᱩᱜ ᱠᱟᱱᱟ ᱟᱹᱰᱤ ᱨᱟᱹᱥᱠᱟᱹ ᱨᱟᱹᱥᱠᱤ ᱥᱟᱞᱟᱜ᱾ ᱟᱵᱚ ᱥᱟᱱᱟᱢ ᱠᱚᱜᱮ ᱵᱚᱱ ᱵᱟᱰᱟᱭᱟ, ᱠᱷᱮᱨᱣᱟᱞ ᱠᱚᱫᱚ ᱵᱚᱱ ᱥᱚᱦᱨᱟᱭᱚᱜ ᱜᱮᱭᱟ, ᱟᱨ ᱚᱱᱟ ᱥᱟᱶᱛᱮ ᱠᱟᱨᱟᱢ ᱦᱚᱸ ᱚᱱᱟ ᱛᱟᱭᱚᱢ ᱛᱟᱭᱚᱢ ᱛᱮ ᱫᱟᱨᱟᱭᱟ᱾ ᱟᱫᱚ ᱱᱚᱣᱟ ᱫᱚ ᱛᱮᱦᱮᱧ ᱫᱚ ᱰᱟᱺᱜᱩᱣᱟᱹ ᱠᱟᱨᱟᱢ ᱢᱮᱱᱛᱮ ᱱᱚᱣᱟ ᱟᱛᱳ ᱨᱮ ᱠᱟᱨᱟᱢ ᱫᱚᱱ ᱦᱮᱯᱨᱟᱣ ᱦᱩᱭᱩᱜ ᱠᱟᱱᱟ᱾ ᱟᱫᱚ ᱫᱮᱞᱟ ᱮᱱᱠᱷᱟᱱ ᱵᱚᱱ ᱧᱮᱞᱟ ᱪᱮᱫ ᱞᱮᱠᱟ ᱠᱟᱨᱟᱢ ᱫᱚᱱ ᱦᱮᱯᱨᱟᱣ ᱦᱩᱭᱩᱜ ᱠᱟᱱᱟ, ᱠᱷᱮᱨᱣᱟᱞ ᱠᱚᱣᱟᱜ ᱱᱚᱣᱟ ᱟᱨ ᱢᱤᱫᱴᱟᱝ ᱛᱤᱱᱟᱹᱜ ᱨᱟᱹᱥᱠᱟᱹ ᱨᱮᱱᱟᱜ ᱯᱚᱨᱚᱵᱽ ᱠᱟᱱᱟ᱾ ᱢᱟ ᱮᱱᱠᱷᱟᱱ ᱥᱟᱱᱟᱢ ᱠᱚᱜᱮ ᱠᱚᱭᱚᱜ ᱵᱚᱱ ᱫᱚᱦᱚᱭ ᱢᱟ ᱮᱠᱮᱱ ᱥᱟᱱᱛᱟᱞᱤ ᱱᱤᱭᱩᱡᱽ ᱪᱮᱱᱮᱞ ᱨᱮ ᱪᱮᱫ ᱞᱮᱠᱟ ᱠᱟᱨᱟᱢ ᱫᱚᱱ ᱦᱮᱯᱨᱟᱣ ᱦᱩᱭᱩᱜ ᱠᱟᱱᱟ᱾ ᱟᱨ ᱢᱤᱫᱴᱟᱝ ᱠᱟᱛᱷᱟ, ᱚᱱᱟ ᱥᱟᱶᱛᱮ ᱥᱟᱲᱯᱟ ᱫᱚᱱ ᱦᱚᱸ ᱥᱮ ᱥᱟᱲᱯᱟ ᱮᱱᱮᱡ ᱦᱚᱸ ᱦᱮᱯᱨᱟᱣ ᱦᱩᱭᱩᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱚᱦᱟᱨ᱾ ᱫᱤᱥᱚᱢ ᱡᱟᱠᱟᱛ ᱨᱮᱱ ᱥᱟᱱᱟᱢ ᱠᱷᱮᱨᱣᱟᱞ ᱵᱚᱭᱦᱟ ᱵᱩᱦᱤᱱ ᱠᱚ, ᱛᱮᱦᱮᱧ ᱫᱚ ᱤᱱᱫᱨᱚᱡᱳᱲ ᱟᱛᱳ ᱨᱮᱭᱟᱜ 16 ᱟᱱᱟ ᱠᱚᱣᱟᱜ ᱡᱟᱦᱟᱸ ᱠᱟᱨᱟᱢ ᱫᱚᱱ ᱦᱮᱯᱨᱟᱣ ᱟᱠᱷᱲᱟ ᱨᱮᱞᱤᱧ ᱛᱤᱸᱜᱩ ᱟᱠᱟᱱᱟ᱾ ᱟᱨ ᱱᱚᱣᱟ ᱟᱵᱚ ᱱᱚᱣᱟ ᱤᱱᱫᱨᱚᱡᱳᱲ ᱟᱛᱳ ᱨᱤᱱᱤᱡ ᱜᱮ ᱟᱵᱚ ᱱᱚᱣᱟ ᱨᱟᱭᱯᱩᱨ ᱵᱤᱫᱷᱟᱱ ᱥᱚᱵᱷᱟ ᱨᱮᱱ ᱢᱟᱱᱚᱛᱟᱱ ᱢᱟᱱᱚᱱᱤᱭᱟᱹ ᱢᱟᱱᱮ ᱢᱨᱤᱛᱛᱩᱧᱡᱚᱭ ᱢᱩᱨᱢᱩ ᱛᱤᱠᱤᱱ ᱮᱡ ᱮ MLA ᱞᱮᱠᱟ ᱛᱮᱠᱤᱱ ᱡᱤᱛᱠᱟᱹᱨ ᱟᱠᱟᱱᱟ᱾ ᱟᱨ ᱩᱱᱠᱤᱱᱟᱜ ᱥᱟᱹᱦᱤ ᱡᱩᱦᱤ ᱛᱮᱜᱮ, ᱩᱱᱠᱤᱱᱟᱜ ᱪᱷᱟᱴᱠᱟ ᱨᱮᱜᱮ ᱛᱮᱦᱮᱧ ᱫᱚ ᱟᱹᱰᱤ ᱢᱟᱨᱟᱝ ᱠᱟᱨᱟᱢ ᱫᱚᱱ ᱦᱮᱯᱨᱟᱣ ᱥᱮ ᱚᱠᱟ ᱪᱮᱫ ᱦᱮᱯᱨᱟᱣ ᱠᱚ ᱢᱮᱱᱟᱜᱼᱟ, ᱩᱱᱠᱤᱱ ᱞᱤᱧ ᱧᱟᱢ ᱟᱠᱟᱫ ᱠᱤᱱᱟ᱾ ᱟᱨ ᱩᱱᱠᱤᱱᱟᱜ ᱢᱚᱪᱟ ᱠᱷᱚᱱ ᱵᱚᱱ ᱟᱸᱡᱚᱢᱟ᱾ ᱡᱚᱦᱟᱨ ᱜᱮ ᱜᱚᱢᱠᱮ᱾ ᱡᱚᱦᱟᱨ, ᱡᱚᱦᱟᱨ᱾ ᱥᱟᱱᱛᱟᱲᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ᱾ ᱡᱚᱦᱟᱨ᱾ ᱱᱚᱜᱼᱚᱭ ᱡᱮ ᱟᱹᱵᱤᱱᱟᱜ ᱪᱷᱟᱴᱠᱟ ᱨᱮ, ᱢᱮᱱᱫᱚ ᱟᱹᱵᱤᱱᱟᱜ ᱟᱛᱳ ᱨᱮ ᱱᱚᱜᱼᱚᱭ ᱡᱮ ᱯᱨᱳᱜᱨᱟᱢ ᱦᱩᱭᱩᱜ ᱠᱟᱱ ᱫᱚ ᱠᱟᱨᱟᱢ ᱫᱚᱱ ᱦᱮᱯᱨᱟᱣ, ᱱᱚᱣᱟ ᱵᱟᱨᱮᱛᱮ ᱠᱟᱹᱴᱤᱡ ᱞᱟᱹᱭ ᱵᱤᱱ᱾ ᱟᱞᱮ ᱫᱚ ᱱᱚᱣᱟ ᱫᱚ ᱥᱟᱹᱨᱤ ᱥᱚᱦᱨᱟᱭ᱾ ᱫᱤᱥᱚᱢ ᱥᱮᱫ, ᱫᱤᱥᱚᱢ ᱥᱮᱫ᱾ ᱦᱮᱸ, ᱥᱟᱹᱨᱤ ᱥᱚᱦᱨᱟᱭ ᱯᱚᱨᱚᱵᱽ ᱞᱮᱥᱟᱲᱦᱮᱫ ᱛᱮ, ᱟᱨ ᱱᱚᱣᱟ ᱫᱚ ᱟᱞᱮ ᱫᱚ ᱰᱟᱺᱜᱩᱣᱟᱹ ᱠᱟᱨᱟᱢ᱾ ᱟᱫᱚ ᱥᱚᱦᱨᱟᱭ ᱫᱚ ᱟᱵᱚ ᱥᱟᱱᱛᱟᱲ ᱠᱚᱴᱷᱮᱱ ᱫᱚ ᱟᱹᱰᱤ ᱧᱩᱢᱟᱞᱟᱜ ᱯᱚᱨᱚᱵᱽ ᱠᱟᱱᱟ, ᱢᱟᱨᱟᱝ ᱯᱚᱨᱚᱵᱽ ᱥᱟᱱᱛᱟᱲ ᱠᱚᱣᱟᱜ ᱫᱚ ᱥᱚᱦᱨᱟᱭ ᱯᱚᱨᱚᱵᱽ, ᱦᱟᱹᱛᱤ ᱞᱮᱠᱟᱱ ᱥᱚᱦᱨᱟᱭ᱾ ᱟᱫᱚ ᱚᱱᱟ ᱞᱮᱥᱟᱲᱦᱮᱫ ᱛᱮᱜᱮ ᱟᱛᱳ ᱫᱤᱥᱚᱢ ᱥᱟᱱᱛᱤ ᱫᱚᱦᱚ ᱞᱮᱠᱟᱛᱮ, ᱡᱟᱦᱟᱸ ᱫᱚ 2 ᱥᱮᱨᱢᱟ ᱫᱷᱚᱨᱮ ᱱᱚᱜᱼᱚᱭ ᱡᱮ ᱢᱤᱫᱴᱟᱝ ᱯᱳᱦᱳ ᱟᱡᱟᱨ, ᱡᱟᱦᱟᱸ ᱫᱚ ᱵᱟᱵᱚᱱ ᱧᱮᱞ ᱧᱟᱢᱮᱫ ᱠᱚᱣᱟ, ᱦᱳᱭ, ᱦᱳᱭ᱾ ᱱᱚᱜᱼᱚᱭ ᱡᱮ ᱚᱫᱨᱤᱥᱴᱚ ᱵᱷᱟᱭᱨᱟᱥ ᱠᱚ ᱢᱮᱱᱮᱫ ᱠᱚᱣᱟ, ᱱᱚᱜᱼᱚᱭ ᱡᱮ ᱠᱳᱨᱳᱱᱟ ᱵᱷᱟᱭᱨᱟᱥ, ᱱᱚᱜᱼᱚᱭ ᱡᱮ ᱠᱚ ᱟᱹᱪᱩᱨᱚᱜ ᱠᱟᱱ ᱫᱚ, ᱛᱚ ᱱᱩᱠᱩ ᱠᱚᱦᱚᱸ ᱱᱚᱰᱮ ᱠᱷᱚᱱᱟᱜ ᱞᱟᱜᱟ ᱧᱤᱨ ᱠᱚ ᱞᱟᱹᱜᱤᱫ ᱛᱮ, ᱟᱪᱪᱷᱟ᱾ ᱱᱩᱠᱩ ᱯᱳᱦᱳ ᱠᱚ ᱞᱟᱜᱟ ᱧᱤᱨ ᱠᱚ ᱞᱟᱹᱜᱤᱫ ᱛᱮ ᱢᱟᱹᱱᱢᱤᱭᱟᱜ ᱥᱩᱞᱩᱠ ᱱᱤᱨᱟᱹᱭ, ᱥᱩᱞᱩᱠ ᱡᱤᱣᱤ ᱡᱟᱹᱛᱤ ᱪᱤᱠᱟᱹᱛᱮ ᱵᱟᱧᱪᱟᱣ ᱫᱚᱦᱚ ᱦᱩᱭᱩᱜᱼᱟ, ᱱᱚᱣᱟ ᱠᱚ ᱩᱭᱦᱟᱹᱨ ᱫᱤᱥᱟᱹ ᱠᱟᱛᱮ ᱜᱮ ᱟᱫᱚ ᱤᱱᱫᱨᱚᱡᱳᱨ ᱟᱛᱳ 16 ᱟᱱᱟ ᱥᱟᱱᱟᱢ ᱡᱩᱢᱤᱫ ᱠᱟᱛᱮ ᱤᱧᱟᱹᱜ ᱥᱟᱱᱟᱢ ᱜᱚᱲᱚ ᱥᱚᱯᱚᱦᱚᱫ ᱛᱮ ᱟᱫᱚ ᱱᱚᱜᱼᱚ ᱱᱟ ᱠᱟᱨᱟᱢ ᱵᱤᱱᱛᱤ ᱢᱤᱫ ᱧᱤᱫᱟᱹ ᱞᱮ ᱵᱤᱱᱛᱤ ᱠᱟᱜᱼᱟ᱾ ᱟᱨ ᱜᱚᱛᱚᱢ, ᱠᱟᱨᱟᱢ ᱵᱤᱱᱛᱤ ᱦᱚᱸ ᱦᱩᱭ ᱠᱟᱨᱟᱢ ᱵᱤᱱᱛᱤ ᱦᱩᱭ ᱠᱟᱱᱟ᱾ ᱟᱨ ᱜᱚᱛᱚᱢ ᱠᱚᱦᱚᱸ ᱟᱛᱟᱨ ᱦᱩᱭ ᱠᱟᱱᱟ, ᱫᱷᱩᱯ ᱫᱷᱩᱲᱟᱹ ᱟᱛᱟᱨ ᱦᱩᱭ ᱠᱟᱱᱟ᱾ ᱟᱵᱚᱱᱟᱜ ᱥᱮᱨᱣᱟ ᱨᱮᱱᱟᱜ ᱡᱟᱦᱟᱸ ᱥᱮᱨᱣᱟ ᱟᱹᱨᱤᱪᱟᱹᱞᱤ ᱞᱮᱠᱟᱛᱮ ᱟᱵᱚᱣᱟᱜ ᱟᱹᱨᱤᱪᱟᱹᱞᱤ ᱨᱮ ᱡᱟᱦᱟᱸ ᱢᱮᱱᱟᱜᱼᱟ, ᱚᱱᱟ ᱠᱚ ᱡᱚᱛᱚ ᱜᱮ ᱠᱚᱨᱟᱣ ᱦᱩᱭ ᱠᱟᱱᱟ᱾ ᱟᱨ ᱚᱱᱟ ᱞᱮᱠᱟᱛᱮ ᱟᱵᱚᱣᱟᱜ ᱫᱤᱥᱟᱹ ᱠᱚ ᱨᱟᱹᱥᱠᱟᱹ ᱦᱚᱪᱚ ᱞᱮᱠᱟᱛᱮ ᱟᱫᱚ ᱠᱟᱨᱟᱢ ᱫᱚᱱ ᱦᱮᱯᱮᱨᱟᱣ, ᱥᱟᱲᱯᱟ ᱮᱱᱮᱡ ᱦᱮᱯᱮᱨᱟᱣ, ᱱᱚᱜᱼᱚ ᱱᱚᱝᱠᱟ ᱟᱫᱚ ᱥᱚᱦᱨᱟᱭ ᱞᱮᱥᱟᱲᱦᱮᱫ ᱛᱮ ᱱᱚᱣᱟ ᱫᱚ ᱫᱚᱦᱚ ᱦᱩᱭ ᱠᱟᱱᱟ᱾ ᱟᱪᱪᱷᱟ᱾ ᱟᱫᱚ ᱡᱮᱦᱮᱛᱩ ᱦᱚᱯᱚᱱ ᱮᱨᱟ, ᱢᱤᱥᱤᱨᱟ, ᱡᱟᱶᱟᱭ ᱜᱚᱢᱠᱮ, ᱟᱨᱚ ᱟᱛᱳ ᱯᱮᱲᱟ ᱠᱚ ᱱᱮᱣᱛᱟ ᱠᱟᱛᱮ ᱟᱹᱜᱩ ᱦᱩᱭ ᱠᱟᱱᱟ, ᱟᱨᱚ ᱫᱤᱥᱚᱢ ᱯᱮᱲᱟ ᱠᱚ ᱱᱚᱣᱟ ᱠᱚᱠᱚ ᱧᱮᱞ ᱥᱟᱸᱜᱮ᱾ ᱛᱟᱪᱷᱟᱲᱟᱣ ᱱᱤᱛᱚᱜ ᱫᱚ ᱫᱤᱱ ᱫᱤᱱ ᱛᱮ ᱧᱮᱞᱚᱜᱚᱜ ᱠᱟᱱᱟ ᱡᱮ ᱚᱱᱮ ᱦᱟᱯᱲᱟᱢ ᱠᱚᱣᱟᱜ ᱵᱤᱫᱟᱹᱞ ᱨᱮ ᱟᱞᱮ ᱱᱚᱰᱮ ᱜᱮ ᱯᱟᱹᱦᱤᱞ ᱫᱚ ᱵᱚᱪᱷᱚᱨ ᱠᱮ ᱵᱚᱪᱷᱚᱨ, ᱵᱚᱪᱷᱚᱨ ᱠᱮ ᱵᱚᱪᱷᱚᱨ ᱦᱩᱭᱩᱜ ᱠᱟᱱ ᱛᱟᱦᱮᱸ ᱠᱟᱱᱟ᱾ ᱟᱫᱚ ᱦᱟᱯᱲᱟᱢ ᱠᱚᱠᱚ ᱢᱟᱱᱮ ᱜᱚᱡ ᱜᱩᱨᱮᱱ ᱠᱷᱟᱱ ᱟᱞᱮ ᱛᱟᱭᱚᱢ ᱫᱟᱨᱟᱢ ᱟᱫᱚ ᱫᱚ ᱵᱟᱝᱞᱮ ᱴᱷᱟᱹᱣᱠᱟᱹ ᱫᱚᱦᱚ ᱫᱟᱲᱮ ᱠᱟᱣᱫᱟ᱾ ᱟᱫᱚ ᱚᱱᱟ ᱞᱮᱠᱟᱛᱮ ᱛᱮᱦᱮᱧ ᱯᱨᱟᱭ ᱵᱚᱪᱷᱚᱨ 10 ᱯᱚᱨᱮ ᱛᱮᱦᱮᱧ ᱟᱨᱚ ᱱᱚᱣᱟ ᱩᱭᱦᱟᱹᱨ ᱦᱩᱭ ᱠᱟᱱᱟ ᱡᱮ ᱵᱟᱝ, ᱠᱟᱨᱟᱢ ᱫᱚᱱ ᱦᱮᱯᱨᱟᱣ ᱡᱟᱦᱟᱸ ᱵᱤᱱ ᱥᱟᱹᱦᱤ ᱡᱩᱦᱤ ᱠᱟᱫ, ᱱᱚᱣᱟ ᱫᱚ ᱯᱨᱟᱭ 10 ᱥᱮᱨᱢᱟ ᱛᱟᱭᱚᱢ᱾ 10 ᱥᱮᱨᱢᱟ ᱛᱟᱭᱚᱢ ᱱᱚᱣᱟ ᱦᱩᱭᱩᱜ ᱠᱟᱱᱟ᱾ ᱧᱮᱞ ᱧᱟᱢᱮᱫ ᱛᱟᱵᱚᱱ ᱠᱟᱨᱟᱢ ᱫᱚᱱ᱾ ᱟᱨ ᱱᱚᱣᱟ ᱠᱟᱨᱟᱢ ᱫᱚᱱ ᱫᱚ ᱦᱮᱯᱨᱟᱣ ᱦᱩᱭᱩᱜ ᱠᱟᱱᱟ, ᱱᱚᱣᱟ ᱫᱚ ᱤᱱᱫᱨᱚᱡᱳᱲ ᱟᱛᱳ ᱨᱮ᱾ ᱤᱱᱫᱨᱚᱡᱳᱲ ᱟᱛᱳ ᱨᱮ ᱛᱮᱦᱮᱧ ᱫᱚ ᱠᱟᱨᱟᱢ ᱵᱚᱸᱜᱟᱭ ᱛᱷᱟᱯᱚᱱ ᱟᱠᱟᱱᱟ, ᱢᱮᱱᱫᱚ ᱠᱟᱨᱟᱢ ᱵᱚᱸᱜᱟᱭ ᱩᱯᱮᱞ ᱟᱠᱟᱱᱟ᱾ ᱟᱵᱚ ᱥᱟᱱᱟᱢ ᱠᱚᱜᱮ ᱵᱚᱱ ᱵᱟᱲᱟᱭᱟ, ᱠᱷᱮᱨᱣᱟᱞ ᱠᱚᱫᱚ 12 ᱢᱟᱥᱮ 13 ᱯᱟᱨᱵᱚᱱ᱾ ᱥᱚᱦᱨᱟᱭ ᱯᱟᱨᱚᱢ ᱟᱠᱟᱱᱟ, ᱚᱱᱟᱛᱮ ᱠᱟᱨᱟᱢ ᱥᱮᱴᱮᱨ ᱟᱠᱟᱱᱟ᱾ ᱛᱮᱦᱮᱧ ᱫᱚ ᱵᱟᱝᱢᱟ ᱤᱱᱫᱨᱚᱡᱳᱲ ᱟᱛᱳ ᱨᱮ 16 ᱟᱱᱟ ᱠᱚᱣᱟᱜ ᱠᱩᱨᱩᱢᱩᱴᱩ ᱛᱮ ᱢᱟᱱᱚᱛᱟᱱ ᱮᱢᱮᱞᱮ ᱢᱨᱤᱛᱩᱧᱡᱚᱭ ᱢᱩᱨᱢᱩ ᱜᱚᱢᱠᱮ ᱛᱟᱹᱠᱤᱱᱟᱜ ᱥᱟᱹᱦᱤ ᱡᱩᱦᱤ ᱛᱮ ᱠᱟᱨᱟᱢ ᱫᱚᱱ ᱦᱮᱯᱨᱟᱣ ᱮᱦᱚᱵ ᱟᱠᱟᱱᱟ᱾ ᱠᱟᱨᱟᱢ ᱫᱚᱱ ᱦᱮᱯᱨᱟᱣ ᱵᱚᱱ ᱧᱮᱞᱮᱜᱼᱟ, ᱛᱟᱺᱜᱤ ᱨᱮᱵᱚᱱ ᱛᱟᱦᱮᱱᱟ ᱛᱮᱦᱮᱧᱟᱜ ᱱᱚᱣᱟ ᱠᱟᱨᱟᱢ ᱫᱚᱱ ᱦᱮᱯᱨᱟᱣ ᱨᱮ ᱚᱠᱚᱭ ᱠᱚ ᱡᱤᱛᱠᱟᱹᱨᱚᱜ ᱠᱟᱱᱟ ᱟᱨ ᱚᱠᱚᱭ ᱱᱟᱯᱟᱭ ᱠᱚ ᱫᱚᱱᱮᱜᱼᱟ᱾ ᱢᱟ ᱮᱱᱠᱷᱟᱱ ᱫᱚᱱ ᱵᱚᱱ ᱧᱮᱞ ᱢᱟ ᱟᱨ ᱱᱚᱣᱟ ᱨᱮ ᱥᱟᱱᱟᱢ ᱠᱚᱵᱚᱱ ᱧᱮᱞ ᱦᱚᱪᱚ ᱠᱚᱢᱟ ᱟᱨ ᱥᱟᱱᱛᱟᱞᱤ ᱱᱤᱭᱩᱡᱽ ᱪᱮᱱᱮᱞ ᱫᱚ ᱥᱟᱱᱟᱢ ᱦᱚᱲ ᱴᱷᱮᱱ ᱵᱚᱱ ᱞᱟᱹᱭ ᱯᱟᱥᱱᱟᱣ ᱢᱟ᱾ ᱢᱟ ᱥᱟᱱᱟᱢ ᱠᱚᱜᱮ ᱟᱹᱞᱤᱧ ᱥᱟᱶᱛᱮ ᱟᱯᱮ ᱠᱚᱦᱚᱸ ᱠᱚᱭᱚᱜ ᱨᱮ ᱛᱟᱦᱮᱱ ᱯᱮ᱾ ᱢᱟᱹᱡᱷᱤ ᱦᱟᱲᱟᱢ᱾ ମାନି ନିଅ, ମାନି ନିଅ। ଆମ ଦାବି, ନ୍ୟାଯ୍ୟ ଦାବି, ସରକାର ତମେ ମାନି ନିଅ। ମାନି ନିଅ, ମାନି ନିଅ। ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱠᱟᱯᱛᱤᱯᱚᱫᱟ ᱵᱞᱚᱠ ᱨᱮ ᱟᱛᱳ ᱚᱲᱟᱜ ᱩᱛᱱᱟᱹᱣ ᱧᱩᱛᱩᱢ ᱥᱚᱨᱠᱟᱨᱟᱜ ᱥᱠᱤᱢ ᱨᱮ ᱠᱚᱱᱴᱨᱟᱠᱴᱚᱨ ᱵᱟᱝ ᱠᱚ ᱠᱟᱹᱢᱤ ᱠᱟᱱᱟ᱾ ᱵᱤᱱ ᱠᱟᱹᱢᱤ ᱛᱮᱜᱮ ᱵᱤᱞ ᱛᱮᱭᱟᱨ ᱠᱟᱛᱮ ᱠᱟᱹᱣᱰᱤ ᱠᱚ ᱛᱩᱞᱟᱹᱣ ᱮᱫᱟ, ᱱᱚᱝᱠᱟ ᱜᱮ ᱞᱟᱹᱞᱤᱥ ᱟᱠᱟᱱᱟ᱾ ᱚᱱᱟ ᱠᱷᱟᱹᱛᱤᱨ ᱚᱱᱟ ᱮᱞᱟᱠᱟ ᱨᱮᱱ ᱦᱚᱲ ᱠᱟᱯᱛᱤᱯᱚᱫᱟ ᱵᱞᱚᱠ ᱚᱯᱷᱤᱥ ᱥᱟᱢᱟᱝ ᱨᱮ ᱟᱹᱲᱤᱥ ᱵᱮᱡᱟᱨ ᱥᱚᱫᱚᱨ ᱞᱟᱹᱜᱤᱫ ᱠᱚ ᱡᱟᱣᱨᱟ ᱞᱮᱱᱟ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱜᱮᱵᱚᱱ ᱧᱮᱞ ᱞᱮᱜᱮ᱾ ᱟᱹᱞᱤᱧ ᱦᱩᱭᱩᱜ ᱠᱟᱱᱟᱞᱤᱧ ᱞᱟᱫᱩᱨᱟ ᱥᱤᱝ ᱦᱟᱭᱵᱩᱨᱩ, ᱥᱚᱨᱚᱛ ᱜᱨᱟᱢ ᱯᱚᱧᱪᱟᱭᱮᱛ, ᱠᱚᱯᱛᱤᱯᱚᱫᱟ ᱵᱞᱚᱠ᱾ ᱪᱮᱫ ᱵᱟᱠᱷᱨᱟ ᱯᱮ ᱫᱩᱲᱩᱵ? ᱠᱟᱛᱷᱟ ᱦᱩᱭᱩᱜ ᱠᱟᱱᱟ ᱡᱮ ᱟᱞᱮ ᱱᱚᱰᱮ ᱥᱚᱨᱠᱟᱨ ᱯᱟᱦᱴᱟ ᱠᱷᱚᱱ ᱜᱨᱟᱢ ᱥᱚᱝᱡᱳᱡᱚᱠ ᱵᱷᱟᱵᱽ ᱨᱮ ᱚᱠᱟ ᱡᱮ ᱠᱚ ᱱᱤᱡᱩᱠᱛᱤ ᱠᱚ ᱮᱢ ᱟᱠᱟᱫ ᱞᱮᱭᱟ, ᱱᱤᱛ ᱵᱷᱳᱨ ᱚᱱᱟ ᱨᱮᱱᱟᱜ ᱪᱮᱫ ᱦᱚᱸ ᱢᱤᱫᱴᱟᱝ ᱥᱩᱵᱤᱫᱷᱟ ᱥᱩᱡᱳᱜᱽ ᱵᱟᱹᱱᱩᱜᱼᱟ᱾ ᱡᱟᱦᱟᱸ ᱜᱮ ᱟᱞᱮ ᱡᱮ ᱥᱚᱨᱠᱟᱨ ᱠᱷᱚᱱ ᱡᱟᱦᱟᱸ ᱥᱩᱵᱤᱫᱷᱟ ᱢᱮᱱᱟᱜᱼᱟ, ᱟᱹᱛᱩ ᱫᱤᱥᱚᱢ ᱨᱮᱱᱟᱜ ᱜᱨᱟᱢ ᱯᱚᱧᱪᱟᱭᱮᱛ ᱨᱮᱱᱟᱜ ᱡᱮ ᱮᱱᱟᱨᱡᱤᱮᱥ ᱠᱟᱹᱢᱤ ᱠᱚ, ᱚᱱᱟ ᱟᱞᱮᱭᱟᱜ ᱧᱩᱛᱩᱢ ᱨᱮ ᱦᱤᱡᱩᱜᱼᱟ ᱟᱨ ᱚᱱᱟ ᱟᱞᱮ ᱞᱮ ᱛᱚᱫᱟᱨᱚᱠᱟ᱾ ᱟᱞᱮ ᱡᱮ ᱟᱞᱮᱭᱟᱜ ᱢᱟᱫᱽᱫᱷᱚᱢ ᱨᱮ ᱚᱱᱟ ᱠᱚ ᱛᱚᱫᱟᱨᱚᱠ ᱠᱟᱛᱮ ᱡᱮᱢᱚᱱ ᱫᱚᱥᱠᱚᱛ ᱟᱞᱮᱭᱟᱜ ᱤᱫᱤ ᱠᱟᱛᱮ ᱡᱮᱢᱚᱱ ᱠᱟᱹᱢᱤ ᱦᱩᱭᱩᱜ ᱠᱟᱛᱷᱟ, ᱚᱱᱟ ᱠᱚ ᱵᱟᱝ ᱦᱩᱭᱩᱜ ᱠᱟᱱᱟ᱾ ᱚᱱᱟ ᱠᱷᱟᱹᱛᱤᱨ ᱛᱮᱦᱮᱧ ᱟᱞᱮ ᱱᱚᱰᱮ ᱟᱱᱫᱳᱞᱚᱱ ᱞᱮ ᱫᱩᱲᱩᱵ ᱟᱠᱟᱱᱟ᱾ ᱟᱨ ᱥᱚᱨᱠᱟᱨ ᱵᱟᱭ ᱟᱸᱡᱚᱢ ᱠᱷᱟᱱ? ᱥᱚᱨᱠᱟᱨ ᱵᱟᱭ ᱟᱸᱡᱚᱢ ᱞᱮᱠᱷᱟᱱ ᱫᱚ ᱟᱨᱦᱚᱸ ᱱᱚᱝᱠᱟ ᱜᱮ ᱫᱩᱲᱩᱵ ᱦᱩᱭᱩᱜᱼᱟ ᱡᱟᱦᱟᱸ ᱛᱤᱥ᱾ ᱛᱤᱱᱟᱹᱜ ᱫᱤᱱ ᱯᱮ ᱫᱩᱲᱩᱵᱼᱟ ᱱᱚᱝᱠᱟ? ᱫᱩᱲᱩᱵ ᱚᱱᱠᱟ ᱡᱟᱦᱟᱸ ᱛᱤᱥ ᱰᱤᱥᱤᱥᱚᱱ ᱵᱟᱭ ᱤᱫᱤ ᱵᱷᱳᱨ ᱫᱚ ᱱᱚᱝᱠᱟ ᱫᱩᱲᱩᱵ ᱦᱩᱭᱩᱜᱼᱟ᱾ ᱥᱚᱨᱠᱟᱨ ᱱᱤᱛ ᱵᱷᱳᱨ ᱦᱚᱸ ᱫᱟᱹᱵᱤ ᱵᱟᱭ ᱟᱸᱡᱚᱢ ᱟᱠᱟᱫ? ᱫᱟᱹᱵᱤ ᱵᱟᱭ ᱟᱸᱡᱚᱢ ᱟᱠᱟᱫ᱾ ᱪᱮᱫ ᱯᱮ ᱚᱞ ᱠᱟᱛᱮ ᱯᱮ ᱮᱢᱟᱫ ᱫᱮᱭᱟ? ᱚᱞ ᱠᱟᱛᱮ ᱞᱮ ᱮᱢ ᱟᱠᱟᱫᱮᱭᱟ᱾ ᱚᱞ ᱛᱚᱞ ᱠᱟᱛᱮ ᱢᱟᱲᱟᱝ ᱦᱚᱸ ᱱᱚᱝᱠᱟ ᱟᱹᱰᱤᱜᱟᱱ ᱱᱚᱝᱠᱟ ᱟᱱᱫᱳᱞᱚᱱ ᱠᱚ ᱦᱩᱭ ᱟᱠᱟᱱᱟ, ᱠᱤᱱᱛᱩ ᱪᱮᱫ ᱦᱚᱸ ᱠᱟᱹᱢᱤ ᱵᱟᱝ ᱦᱩᱭ ᱟᱠᱟᱱᱟ ᱱᱤᱛᱚᱜ᱾ ᱟᱧᱟᱜ ᱧᱩᱛᱩᱢ ᱵᱚᱨᱮᱱ ᱡᱮᱴᱷᱟ᱾ ᱛᱤᱥᱤᱝ ᱟᱞᱮ ᱞᱮ ᱦᱤᱡᱩᱜ ᱠᱟᱱᱟ ᱱᱮᱱᱰᱮ ᱜᱨᱟᱢ ᱥᱚᱝᱡᱳᱡᱚᱠ ᱠᱚᱯᱛᱤᱯᱚᱫᱟ ᱵᱞᱚᱠ ᱨᱮᱱ ᱡᱮᱛᱮ ᱢᱮᱱᱟᱜ ᱠᱚᱣᱟ, ᱦᱤᱥᱤ ᱛᱩᱨᱩᱭ ᱜᱨᱟᱢ ᱯᱚᱧᱪᱟᱭᱮᱛ ᱨᱮ ᱠᱚ ᱢᱮᱱᱟᱜ ᱠᱚᱣᱟ, ᱥᱚᱵᱮᱱ ᱜᱨᱟᱢ ᱥᱚᱝᱡᱳᱡᱚᱠ ᱞᱮ ᱦᱤᱡᱩᱜ ᱠᱟᱱᱟ᱾ ᱟᱞᱮᱭᱟᱜ ᱫᱟᱹᱵᱤ ᱦᱚᱵᱟᱣ ᱛᱟᱱᱟ ᱱᱮᱱᱰᱮ ᱚᱠᱚ ᱞᱮᱠᱟᱛᱮ ᱟᱞᱮ ᱠᱟᱨᱮᱱᱴ ᱢᱮᱱᱛᱮᱱᱟ ᱠᱚᱱᱴᱨᱟᱠᱴᱚᱨ ᱠᱚ ᱨᱮ ᱡᱮᱦᱮᱛᱩ ᱯᱟᱭᱴᱟ ᱞᱚᱠᱚ ᱦᱚᱵᱟᱣ ᱠᱟ, ᱟᱞᱮᱭᱟᱜ ᱢᱟᱨᱯᱷᱚᱛ ᱨᱮ ᱢᱳᱵᱟᱭᱤᱞ ᱠᱚ ᱱᱟᱢᱚᱜ ᱠᱟ ᱢᱮᱱᱛᱮ ᱞᱮ ᱠᱟᱡᱤ ᱛᱟᱱᱟ᱾ ᱤᱱᱟᱹᱛᱮ ᱡᱮᱛᱮ ᱱᱟ ᱟᱞᱮᱭᱟᱜ ᱯᱟᱨᱤᱥᱨᱚᱢᱤᱠ 351 ᱪᱮ 381 ᱴᱮᱠᱟ ᱞᱮ ᱱᱟᱢᱮ ᱛᱮᱭᱟᱜ ᱦᱚᱠᱫᱟᱨ ᱢᱮᱱᱟᱜᱼᱟ, ᱤᱱᱟᱹ ᱠᱚᱞᱮ ᱱᱟᱢᱮ ᱠᱟ᱾ ᱚᱱᱟ ᱤᱱᱟᱹᱛᱮ ᱟᱞᱮ ᱰᱨᱮᱥ ᱠᱳᱰ ᱠᱚᱞᱮ ᱱᱟᱢᱮ ᱠᱟ, ᱤᱱᱟᱹ ᱠᱚᱜᱮ ᱟᱞᱮᱭᱟᱜ ᱫᱟᱹᱵᱤ ᱠᱚᱫᱚ᱾ ᱤᱱᱟᱹ ᱡᱮ ᱦᱩᱡᱩᱜ ᱛᱮᱱ ᱥᱤᱨᱢᱮ ᱨᱮ ᱚᱠᱚᱱ ᱚᱠᱚᱱ ᱠᱚᱨᱮ ᱯᱟᱭᱴᱤ ᱠᱚ ᱦᱚᱵᱟᱣᱟ, ᱤᱱᱛᱟᱨ ᱟᱞᱮᱭᱟᱜ ᱩᱯᱚᱥᱛᱷᱤᱛᱤ ᱢᱟᱫᱽᱫᱷᱚᱢ ᱛᱮ ᱥᱚᱵᱮᱱ ᱯᱟᱭᱴᱤ ᱠᱚ ᱦᱚᱵᱟᱣ ᱛᱮᱭᱟᱜ ᱫᱚᱨᱠᱟᱨ ᱢᱮᱱᱛᱮ᱾ ᱥᱚᱨᱠᱟᱨ ᱡᱩᱫᱤ ᱠᱟᱭ ᱟᱭᱚᱢᱮᱭᱟ, ᱛᱤᱱᱟᱹᱜ? ᱥᱚᱨᱠᱟᱨ ᱡᱩᱫᱤ ᱠᱟᱭ ᱟᱭᱚᱢᱮᱭᱟ, ᱟᱞᱮ ᱮᱸᱰᱮ ᱫᱚ ᱱᱮᱱ ᱦᱩᱨᱟ ᱵᱟᱨᱟ ᱠᱚᱨᱮ ᱟᱞᱮ ᱥᱚᱵᱮᱱ ᱟᱞᱮ ᱞᱟᱲᱟᱭ ᱞᱮ ᱪᱟᱹᱞᱩᱭ ᱜᱮᱭᱟ ᱱᱤᱠᱟ ᱜᱮ᱾